ᱜᱚᱢᱠᱮ, ᱥᱟᱹᱜᱩᱱ ᱡᱚᱦᱟᱨ᱾ ᱡᱚᱦᱟᱨ᱾ ᱵᱚᱸᱜᱟ ᱵᱩᱨᱩ ᱨᱮ ᱥᱩᱱᱩᱢ, ᱥᱤᱸᱫᱩᱨ ᱟᱨ ᱢᱤᱛᱷᱤ ᱪᱮᱫᱟᱜ ᱵᱚᱱ ᱵᱮᱵᱷᱟᱨᱟ, ᱱᱚᱣᱟ ᱨᱮᱭᱟᱜ ᱠᱟᱛᱷᱟ ᱞᱟᱹᱭ ᱛᱟᱞᱟᱝ ᱵᱮᱱ᱾ ᱥᱟᱱᱟᱢ ᱠᱚ ᱥᱟᱹᱜᱩᱱ ᱡᱚᱦᱟᱨ᱾ ᱢᱟᱹᱱ ᱟᱥᱟᱨᱟᱢ ᱠᱤᱥᱠᱩ ᱵᱟᱹᱵᱩ ᱛᱤᱠᱤᱱ ᱥᱟᱶᱛᱟ ᱵᱟᱠᱷᱨᱟᱛᱮ ᱡᱟᱦᱟᱸ ᱠᱩᱠᱞᱤ ᱠᱤᱱ ᱫᱚᱦᱚᱭᱮᱫ ᱠᱟᱱ, ᱥᱩᱱᱩᱢ, ᱥᱤᱸᱫᱩᱨ ᱟᱨ ᱢᱤᱛᱷᱤ ᱵᱚᱸᱜᱟ ᱵᱩᱨᱩ ᱠᱟᱹᱢᱤᱨᱮ ᱪᱮᱫᱟᱜ ᱵᱚᱱ ᱞᱟᱜᱟᱣᱟ? ᱥᱤᱥᱤᱨᱡᱟᱹᱣᱤᱡᱟᱜ ᱥᱤᱨᱡᱚᱱ, ᱯᱩᱭᱞᱩ ᱩᱛᱟᱹᱨ ᱢᱟᱹᱱᱢᱤ ᱥᱤᱨᱡᱚᱱ ᱫᱚ ᱦᱤᱦᱤᱲᱤ ᱯᱤᱯᱤᱲᱤ ᱨᱮ ᱦᱩᱭᱟ᱾ ᱛᱮᱦᱮᱧ ᱚᱱᱟ ᱦᱤᱦᱤᱲᱤ ᱯᱤᱯᱤᱲᱤ ᱫᱤᱥᱚᱢ, ᱡᱟᱦᱟᱸ ᱵᱚᱱ ᱢᱮᱱᱮᱫ ᱠᱟᱱ ᱵᱤᱱᱛᱤ ᱟᱨ ᱵᱟᱠᱷᱮᱬ ᱠᱚᱨᱮ, ᱚᱱᱟ ᱫᱚ ᱚᱨᱚᱵ ᱚᱜᱚᱢ ᱫᱚᱨᱭᱟ ᱡᱟᱯᱟᱜ ᱨᱮᱭᱟᱜ ᱢᱤᱫ ᱫᱤᱥᱚᱢ ᱠᱟᱱᱟ᱾ ᱚᱢᱚᱱ ᱫᱮᱥ ᱟᱨ ᱡᱚᱢᱚᱱ ᱫᱮᱥ ᱠᱚ ᱢᱮᱛᱟᱜᱼᱟ᱾ ᱱᱚᱣᱟ ᱠᱤᱱ ᱫᱚ ᱚᱨᱚᱵ ᱫᱤᱥᱚᱢ ᱨᱮᱭᱟᱜ ᱢᱤᱫ ᱦᱟᱹᱴᱤᱧ ᱠᱟᱱᱟ᱾ ᱚᱱᱟ ᱚᱨᱚᱵ ᱚᱜᱚᱢ ᱫᱚᱨᱭᱟ ᱡᱟᱯᱟᱜ ᱨᱮᱭᱟᱜ ᱚᱢᱚᱱ ᱟᱨ ᱡᱚᱢᱚᱱ ᱫᱤᱥᱚᱢ ᱨᱮᱜᱮ ᱦᱤᱦᱤᱲᱤ ᱯᱤᱯᱤᱲᱤ ᱫᱚ ᱛᱟᱦᱮᱸ ᱠᱟᱱᱟ᱾ ᱟᱨ ᱚᱸᱰᱮ ᱜᱮ ᱯᱩᱭᱞᱩ ᱢᱟᱹᱱᱢᱤ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱤᱠᱤᱱᱟᱜ ᱫᱚ ᱡᱟᱱᱟᱢ ᱛᱟᱦᱮᱸ ᱠᱟᱱᱟ᱾ ᱢᱟᱨᱟᱝ ᱵᱩᱨᱩ ᱫᱚ ᱥᱤᱨᱡᱚᱱ ᱨᱤᱱᱤᱡ ᱠᱟᱹᱢᱤᱭᱟᱹ ᱠᱟᱱᱟᱭ᱾ ᱩᱱ ᱡᱚᱠᱷᱟᱱ ᱢᱟᱹᱱᱢᱤ ᱠᱤᱱ ᱫᱚ ᱦᱟᱸᱥ ᱦᱟᱸᱥᱞᱤ ᱪᱮᱬᱮ ᱵᱤᱞᱤ ᱠᱷᱚᱱ ᱠᱤᱱ ᱚᱢᱚᱱ ᱞᱮᱱ ᱛᱟᱦᱮᱸᱫᱼᱟ᱾ ᱚᱱᱟ ᱦᱟᱸᱥ ᱦᱟᱸᱥᱞᱤ ᱵᱤᱞᱤ ᱨᱮ ᱥᱤᱥᱤᱨᱡᱟᱹᱣᱤᱡᱟᱜ ᱱᱤᱞᱟᱹ ᱠᱷᱮᱞᱟ, ᱠᱳᱥᱤᱠᱟ ᱛᱚᱱᱛᱨᱚ ᱠᱚ ᱢᱮᱱᱟ᱾ ᱚᱱᱟ ᱠᱳᱥᱤᱠᱟ ᱛᱚᱱᱛᱨᱚ ᱫᱚ ᱟᱵᱚ ᱦᱚᱲ ᱨᱚᱲ ᱛᱮᱫᱚ ᱵᱚᱱ ᱢᱮᱱᱟ ᱯᱤᱞᱤᱧ ᱪᱩᱨᱩᱡ᱾ ᱚᱱᱟ ᱯᱤᱞᱤᱧ ᱪᱩᱨᱩᱡ, ᱢᱟᱱᱮ ᱠᱳᱥᱤᱠᱟ ᱛᱚᱱᱛᱨᱚ ᱠᱷᱚᱱ ᱠᱤᱱ ᱵᱮᱱᱟᱣ ᱟᱠᱟᱱ ᱢᱟᱹᱱᱢᱤᱭᱟᱜ ᱧᱩᱛᱩᱢ ᱫᱚ ᱯᱤᱞᱤᱧ ᱪᱩᱨᱩᱡ ᱠᱷᱚᱱ ᱜᱮ ᱯᱤᱞᱪᱩ ᱛᱟᱹᱠᱤᱱ ᱧᱩᱛᱩᱢ ᱦᱩᱭᱮᱱᱟ᱾ ᱠᱚᱲᱟᱭᱤᱡ ᱫᱚ ᱯᱤᱞᱪᱩ ᱦᱩ ᱟᱨ ᱠᱩᱲᱤᱭᱤᱡ ᱫᱚ ᱯᱤᱞᱪᱩ ᱦᱤ ᱢᱮᱱᱛᱮ ᱠᱚ ᱪᱷᱟᱹᱴᱭᱟᱹᱨ ᱞᱮᱫ ᱠᱤᱱᱟ᱾ ᱵᱚᱸᱜᱟ ᱵᱩᱨᱩ ᱠᱚ ᱫᱤᱭᱟᱹ ᱱᱤᱭᱟᱹᱛᱮ᱾ ᱩᱱᱠᱤᱱ ᱫᱚ ᱚᱱᱟ ᱦᱤᱦᱤᱲᱤ ᱯᱤᱯᱤᱲᱤ ᱵᱟᱝ ᱚᱨᱚᱵ ᱚᱜᱚᱢ ᱫᱚᱨᱭᱟ ᱡᱟᱯᱟᱜ ᱨᱮᱭᱟᱜ ᱫᱤᱥᱚᱢ ᱚᱢᱚᱱ ᱟᱨ ᱡᱚᱢᱚᱱ ᱫᱤᱥᱚᱢ ᱨᱮ ᱠᱤᱱ ᱦᱟᱨᱟ ᱵᱩᱨᱩᱭᱮᱱᱟ᱾ ᱩᱱᱠᱤᱱ ᱠᱤᱱ ᱦᱟᱨᱟ ᱵᱩᱨᱩᱭᱮᱱᱟ, ᱦᱚᱱ ᱜᱟᱬᱟ ᱠᱚ ᱦᱩᱭᱮᱱ ᱛᱟᱹᱠᱤᱱᱟ᱾ ᱚᱱᱟ ᱫᱚ ᱢᱟᱹᱱᱢᱤ ᱠᱚᱣᱟᱜ ᱫᱤᱥᱚᱢ ᱦᱩᱭᱮᱱ ᱛᱟᱵᱚᱱᱟ ᱦᱤᱦᱤᱲᱤ ᱯᱤᱯᱤᱲᱤ ᱢᱮᱱᱛᱮ᱾ ᱚᱱᱟ ᱦᱤᱦᱤᱲᱤ ᱯᱤᱯᱤᱲᱤ ᱠᱷᱚᱱ ᱵᱮᱲᱟ ᱨᱟᱠᱟᱵ ᱱᱟᱠᱷᱟ, ᱚᱨᱚᱵ ᱚᱜᱚᱢ ᱫᱚᱨᱭᱟ ᱠᱷᱚᱱᱟᱜ ᱵᱮᱲᱟ ᱨᱟᱠᱟᱵ ᱯᱟᱥᱴᱟ ᱨᱮ ᱵᱚᱸᱜᱟ ᱠᱚᱣᱟᱜ ᱫᱤᱥᱚᱢ ᱥᱤᱸᱫᱩᱨ ᱵᱩᱨᱩ ᱢᱮᱱᱛᱮ ᱴᱷᱟᱶ ᱫᱚ ᱛᱟᱦᱮᱸ ᱠᱟᱱᱟ᱾ ᱚᱱᱟ ᱴᱷᱟᱶ ᱫᱚ ᱱᱤᱛᱚᱜ ᱚᱜᱚᱢ ᱫᱚᱨᱭᱟ ᱫᱟᱜ ᱨᱮ ᱩᱱᱩᱢ ᱟᱠᱟᱱᱟ᱾ ᱡᱟᱦᱟᱸ ᱡᱟᱭᱜᱟ ᱨᱮ ᱩᱱᱠᱩᱣᱟᱜ ᱴᱷᱟᱶ ᱥᱤᱸᱫᱩᱨ ᱵᱩᱨᱩ ᱛᱟᱦᱮᱸ ᱠᱟᱱ ᱟᱨ ᱚᱱᱟ ᱚᱜᱚᱢ ᱫᱚᱨᱭᱟ ᱫᱟᱜ ᱨᱮ ᱩᱱᱩᱢ ᱟᱠᱟᱱ ᱴᱷᱮᱱ ᱫᱚ ᱱᱮᱛᱟᱨ ᱦᱚᱸ ᱚᱱᱟ ᱨᱮᱭᱟᱜ ᱪᱤᱱᱦᱟᱹ ᱞᱮᱠᱟᱛᱮ ᱢᱮᱱᱟᱜᱼᱟ᱾ ᱚᱸᱰᱮᱱᱟᱜ ᱫᱟᱜ ᱫᱚ ᱟᱨᱟᱜ ᱜᱮᱭᱟ, ᱜᱤᱨᱩ ᱞᱮᱠᱟ ᱟᱨᱟᱜᱼᱟ᱾ ᱚᱱᱟᱜᱮ ᱵᱷᱩᱜᱳᱞ ᱨᱮᱫᱚ ᱠᱚ ᱢᱮᱱᱮᱫ ᱠᱟᱱᱟ ᱫᱤᱠᱩ ᱨᱚᱲᱛᱮ ᱞᱟᱞ ᱥᱟᱜᱚᱨ᱾ ᱚᱱᱟ ᱥᱤᱸᱫᱩᱨ ᱵᱩᱨᱩ ᱨᱮᱭᱟᱜ ᱡᱟᱭᱜᱟ ᱫᱚ ᱵᱚᱸᱜᱟ ᱠᱚᱣᱟᱜ ᱜᱟᱹᱫᱤ ᱠᱟᱱᱟ, ᱡᱟᱱᱟᱢ ᱜᱟᱹᱫᱤ ᱠᱟᱱ ᱛᱟᱠᱚᱣᱟ᱾ ᱚᱸᱰᱮᱱᱟᱜ ᱫᱷᱤᱨᱤ, ᱦᱟᱥᱟ, ᱫᱟᱜ ᱡᱮᱛᱮ ᱜᱮ ᱜᱤᱨᱩ ᱞᱮᱠᱟ ᱟᱨᱟᱜ ᱜᱮᱭᱟ᱾ ᱚᱱᱟ ᱫᱚ ᱵᱚᱸᱜᱟ ᱵᱩᱨᱩ ᱠᱚᱣᱟᱜ ᱫᱤᱥᱚᱢ ᱱᱤᱛ ᱦᱚᱸ ᱟᱵᱚ ᱛᱟᱞᱟᱨᱮ ᱵᱟᱧᱪᱟᱣ ᱫᱚᱦᱚᱭ ᱞᱟᱜᱟᱱ ᱠᱷᱟᱹᱛᱤᱨ ᱦᱤᱦᱤᱲᱤ ᱯᱤᱯᱤᱲᱤ ᱨᱮ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱟᱹᱠᱤᱱ ᱨᱤᱱ ᱦᱚᱱ ᱜᱟᱬᱟ ᱠᱤᱱ ᱥᱟᱸᱜᱮ ᱠᱮᱫ ᱠᱚᱣᱟ᱾ ᱤᱱᱟᱹ ᱛᱟᱭᱚᱢ ᱵᱚᱸᱜᱟ ᱠᱚ ᱵᱩᱨᱩ ᱠᱚ ᱯᱮᱨᱮᱡ ᱠᱚ ᱫᱮᱵᱟ ᱦᱟᱠᱚ ᱥᱮᱵᱟ ᱦᱟᱠᱚ ᱞᱟᱜᱟᱱ ᱠᱷᱟᱹᱛᱤᱨ ᱩᱱᱠᱩᱣᱟᱜ ᱴᱷᱟᱶ ᱟᱨ ᱚᱱᱟ ᱡᱟᱭᱜᱟ ᱨᱮᱭᱟᱜ ᱫᱤᱥᱟᱹ ᱠᱟᱛᱮ ᱥᱤᱸᱫᱩᱨ ᱫᱚ ᱱᱟᱦᱟᱜ ᱦᱟᱥᱟ, ᱥᱤᱸᱫᱩᱨ ᱵᱩᱨᱩ ᱨᱮᱭᱟᱜ ᱦᱟᱥᱟ, ᱚᱱᱟ ᱫᱚ ᱱᱟᱦᱟᱜ ᱵᱚᱱ ᱱᱤᱛ ᱦᱚᱸᱵᱚᱱ ᱪᱚᱞ ᱟᱹᱜᱩ ᱟᱠᱟᱫᱼᱟ᱾ ᱟᱨ ᱥᱤᱸᱫᱩᱨ ᱨᱮ ᱥᱩᱱᱩᱢ ᱢᱮᱥᱟᱦᱟᱜ ᱠᱷᱟᱱ ᱫᱚ ᱥᱩᱱᱩᱢ ᱨᱮᱭᱟᱜ ᱫᱚ ᱢᱤᱫ ᱜᱩᱱ ᱢᱮᱱᱟᱜᱼᱟ᱾ ᱡᱟᱦᱟᱸ ᱡᱤᱱᱤᱥ ᱚᱥᱩᱫᱽᱫᱷᱚ ᱛᱟᱦᱮᱱᱟ, ᱚᱱᱟ ᱫᱚ ᱥᱩᱫᱽᱫᱷᱚᱜᱼᱟ ᱥᱩᱱᱩᱢ ᱞᱟᱜᱟᱣᱟᱜ ᱠᱷᱟᱱ᱾ ᱥᱤᱸᱫᱩᱨ ᱫᱚ ᱨᱩᱠᱷᱟᱹ ᱜᱮ ᱡᱤᱱᱤᱥ ᱠᱟᱱᱟ, ᱡᱟᱛᱮ ᱚᱱᱟ ᱥᱩᱫᱽᱫᱷᱚᱜ ᱢᱟ, ᱚᱱᱟᱛᱮ ᱚᱱᱟ ᱥᱤᱸᱫᱩᱨ ᱨᱮᱫᱚ ᱥᱩᱱᱩᱢ ᱵᱚᱱ ᱞᱟᱜᱟᱣᱟᱜᱼᱟ᱾ ᱟᱨ ᱡᱟᱦᱟᱸ ᱡᱟᱭᱜᱟ ᱨᱮ ᱥᱤᱸᱫᱩᱨ ᱵᱚᱱ ᱴᱤᱰᱟᱹᱜᱟ ᱵᱚᱸᱜᱟ ᱠᱚ ᱧᱩᱛᱩᱢ ᱠᱟᱛᱮ, ᱚᱱᱟ ᱡᱟᱭᱜᱟ ᱟᱨ ᱚᱱᱟ ᱥᱩᱱᱩᱢ ᱥᱤᱸᱫᱩᱨ ᱥᱩᱫᱽᱫᱷᱚᱜ ᱢᱟ, ᱚᱱᱟ ᱞᱟᱜᱟᱱ ᱛᱮ ᱢᱤᱛᱷᱤ ᱵᱚᱱ ᱮᱨᱟᱜᱼᱟ᱾ ᱢᱤᱛᱷᱤ ᱨᱮᱦᱚᱸ ᱚᱱᱠᱟᱱ ᱢᱤᱫᱴᱟᱝ ᱜᱩᱱ ᱢᱮᱱᱟᱜᱼᱟ᱾ ᱵᱚᱸᱜᱟ ᱵᱩᱨᱩ ᱠᱚᱣᱟᱜ ᱫᱮᱵᱟ ᱥᱮᱵᱟ ᱥᱟᱢᱟᱱ ᱨᱮ ᱢᱤᱛᱷᱤ ᱵᱚᱱ ᱚᱡᱚᱜᱟᱜ ᱵᱟᱝ ᱵᱚᱱ ᱛᱤᱨᱯᱤᱭᱟᱜ ᱠᱷᱟᱱ, ᱚᱱᱟ ᱴᱷᱟᱶ ᱟᱨ ᱚᱱᱟ ᱠᱚ ᱥᱟᱯᱟᱵ ᱟᱨ ᱩᱱᱠᱩᱣᱟᱜ ᱡᱚᱢᱟᱜ ᱠᱚ ᱫᱚ ᱥᱩᱫᱽᱫᱷᱚᱜᱼᱟ᱾ ᱚᱱᱟ ᱠᱚ ᱡᱤᱱᱤᱥ ᱨᱮ ᱵᱟᱹᱲᱤᱡ ᱡᱤᱱᱤᱥ ᱦᱚᱭ ᱦᱤᱸᱥᱤᱫ ᱫᱚ ᱵᱟᱭ ᱞᱟᱜᱟᱜᱼᱟ ᱢᱤᱛᱷᱤ ᱞᱟᱜᱟᱣᱟᱜ ᱠᱷᱟᱱ᱾ ᱢᱤᱛᱷᱤ ᱨᱮ ᱚᱱᱟ ᱜᱩᱱ ᱢᱮᱱᱟᱜᱼᱟ᱾